ᱛᱮᱦᱮᱧ ᱫᱚ ᱡᱷᱟᱹᱴᱤ ᱟᱲᱟᱜ ᱟᱹᱛᱩ ᱵᱚᱱ ᱥᱮᱴᱮᱨ ᱟᱠᱟᱱᱟ, ᱢᱟᱹᱱ ᱡᱩᱵᱚᱨᱟᱡᱽ ᱥᱚᱨᱮᱱ ᱴᱷᱮᱱ᱾ ᱩᱱᱤ ᱫᱚ ᱠᱚᱵᱤ ᱥᱟᱹᱫᱷᱩ ᱨᱟᱢᱪᱟᱸᱫᱽ ᱢᱩᱨᱢᱩᱭ ᱢᱤᱫ ᱪᱮᱞᱟᱭ ᱛᱟᱦᱮᱸ ᱠᱟᱱᱟ᱾ ᱟᱹᱰᱤ ᱠᱟᱹᱴᱤᱡ ᱠᱷᱚᱱᱟᱜ ᱜᱮ ᱠᱚᱵᱤ ᱥᱟᱹᱫᱷᱩ ᱨᱟᱢᱪᱟᱸᱫᱽ ᱫᱚᱭ ᱧᱮᱞ ᱞᱮᱫᱮ ᱛᱟᱦᱮᱱ᱾ ᱟᱫᱚ ᱩᱢᱮᱨ ᱠᱚᱦᱚᱸ ᱱᱤᱛᱚᱜ ᱫᱚ ᱞᱟᱦᱟ ᱤᱫᱤ ᱜᱚᱫ ᱟᱠᱟᱱᱟ, ᱛᱤᱱᱟᱹᱜ ᱜᱟᱱᱮ ᱩᱭᱦᱟᱹᱨᱮᱜᱼᱟ ᱱᱟᱦᱟᱜ᱾ ᱡᱟᱦᱳ, ᱡᱟᱦᱟᱸ ᱛᱤᱱᱟᱹᱜ ᱜᱮ ᱩᱭᱦᱟᱹᱨ ᱧᱟᱢ ᱠᱟᱛᱮ ᱞᱟᱹᱭ ᱟᱵᱚᱱᱟᱭ, ᱚᱱᱟ ᱜᱮᱵᱚᱱ ᱟᱸᱡᱚᱢᱟ᱾ ᱡᱚᱦᱟᱨ, ᱡᱚᱦᱟᱨ᱾ ᱪᱮᱫ ᱞᱮᱠᱟ ᱢᱮᱱᱟᱜ ᱵᱤᱱᱟ? ᱦᱚᱲᱢᱚ ᱠᱚ ᱵᱮᱥ ᱜᱮ? ᱦᱚᱲᱢᱚ ᱠᱚ ᱵᱷᱟᱜᱮ ᱜᱮ᱾ ᱚᱱᱠᱟ ᱫᱚ ᱛᱟᱲᱟᱢ ᱵᱟᱹᱧ ᱛᱟᱲᱟᱢ ᱵᱟᱲᱟᱭᱟ᱾ ᱩᱭᱦᱟᱹᱨ ᱠᱚᱫᱚ ᱱᱚᱜᱼᱚᱭ ᱵᱮᱥ ᱜᱮ ᱢᱮᱱᱟᱜ ᱛᱟᱵᱤᱱᱟ? ᱦᱳᱭ᱾ ᱟᱨ ᱛᱟᱲᱟᱢ ᱵᱟᱹᱧ ᱛᱟᱲᱟᱢ ᱫᱟᱲᱮᱭᱟᱜ ᱠᱟᱱᱟ᱾ ᱞᱩᱛᱩᱨ ᱛᱮ ᱠᱚᱦᱚᱸᱧ ᱟᱸᱡᱚᱢ ᱮᱫᱟ, ᱨᱚᱲ ᱠᱚ ᱵᱟᱝ ᱯᱩᱥᱴᱟᱹᱜ ᱠᱟᱱ ᱛᱤᱧᱟᱹ ᱠᱷᱩᱵ ᱮᱠᱴᱟ᱾ ᱟᱹᱰᱤ ᱡᱟᱞᱟ ᱛᱮ᱾ ᱵᱟᱠᱷᱟᱱ ᱫᱚ ᱚᱥᱩᱵᱤᱫᱷᱟ ᱫᱚ ᱪᱮᱫ ᱦᱚᱸ ᱵᱟᱹᱱᱩᱜᱼᱟ᱾ ᱛᱤᱱᱟᱹᱜ ᱜᱟᱱ ᱩᱢᱮᱨ ᱫᱚ ᱦᱩᱭᱮᱱ ᱛᱟᱵᱤᱱᱟ? ᱩᱢᱮᱨ? ᱪᱟᱞᱟᱜ ᱠᱟᱱᱟ 97᱾ ᱚᱦᱚ, 97᱾ ᱟᱨ ᱱᱤᱛᱚᱜ ᱫᱚ ᱵᱮᱥ ᱜᱮ? ᱦᱚᱲᱢᱚ ᱠᱚ ᱵᱮᱥ ᱜᱮ? ᱦᱚᱲᱢᱚ ᱠᱚ ᱵᱷᱟᱜᱮ ᱜᱮ᱾ ᱟᱨ ᱯᱩᱨᱟᱹ ᱧᱩᱛᱩᱢ ᱫᱚ ᱪᱮᱫ? ᱡᱩᱵᱚᱨᱟᱡᱽ ᱥᱚᱨᱮᱱ᱾ ᱡᱩᱵᱚᱨᱟᱡᱽ ᱥᱚᱨᱮᱱ᱾ ᱟᱨ ᱟᱹᱵᱤᱱᱟᱜ ᱚᱞ ᱯᱟᱲᱦᱟᱣ ᱫᱚ ᱚᱠᱟᱨᱮ? ᱦᱮᱸ? ᱚᱞ ᱯᱟᱲᱦᱟᱣ? ᱚᱞ ᱯᱟᱲᱦᱟᱣ ᱫᱚ 10 ᱫᱷᱟᱹᱵᱤᱡ᱾ ᱚᱠᱟ ᱥᱠᱩᱞ ᱨᱮ? ᱥᱤᱞᱫᱟᱹ ᱥᱠᱩᱞ᱾ ᱥᱤᱞᱫᱟᱹ ᱥᱠᱩᱞ᱾ ᱟᱵᱚ ᱱᱚᱣᱟ ᱠᱚᱨᱮ ᱥᱠᱩᱞ ᱵᱟᱝ ᱛᱟᱦᱮᱸ ᱠᱟᱱᱟ᱾ ᱞᱟᱹᱭ ᱵᱟᱲᱟ ᱟᱹᱵᱤᱱ ᱜᱮᱭᱟ ᱠᱚᱵᱤ ᱥᱟᱹᱫᱷᱩ ᱨᱟᱢᱪᱟᱸᱫᱟᱜ ᱥᱮᱨᱮᱧ ᱠᱚ? ᱩᱱᱫᱤᱱᱮ ᱞᱟᱹᱭ ᱛᱟᱦᱮᱸᱫ, ᱱᱮᱛᱟᱨ ᱫᱚ ᱵᱟᱭ ᱞᱟᱹᱭᱟ᱾ ᱞᱟᱹᱭ ᱟᱹᱵᱤᱱ ᱜᱮ ᱛᱟᱦᱮᱸᱫ? ᱦᱮᱸ᱾ ᱯᱳᱭᱞᱳ ᱯᱳᱭᱞᱳ ᱩᱱ ᱥᱚᱢᱚᱭ ᱫᱚ? ᱦᱳᱭ, ᱱᱚᱰᱮ ᱦᱮᱡ ᱠᱟᱛᱮ ᱦᱚᱸ, ᱦᱚᱯᱚᱱᱤᱧ ᱢᱟᱨᱟᱝ ᱠᱟᱛᱮ ᱦᱚᱸ, ᱥᱟᱹᱫᱷᱩ ᱨᱟᱢᱪᱟᱸᱫᱟᱜ 16 ᱵᱟᱹᱭᱥᱟᱹᱠᱷ ᱨᱮᱠᱚ ᱢᱟᱱᱟᱣᱟ ᱥᱮ, ᱚᱱᱟ ᱞᱟᱦᱟᱭ ᱞᱟᱹᱭ ᱟᱹᱞᱤᱧᱟ᱾ ᱯᱟᱸᱡᱟ ᱵᱟᱲᱟᱭ ᱛᱟᱦᱮᱸᱫ, ᱦᱮᱡ ᱞᱮᱱᱠᱷᱟᱱᱮ ᱡᱮ ᱥᱟᱹᱫᱷᱩ ᱠᱟᱱᱟᱭ ᱥᱮ ᱢᱤᱫᱴᱟᱝ ᱦᱚᱲᱮ ᱦᱮᱡ ᱟᱠᱟᱱᱟ, ᱩᱱ ᱥᱚᱢᱚᱭ ᱠᱷᱚᱱᱟᱜ ᱜᱮᱛᱚ ᱱᱚᱰᱮ ᱢᱟ ᱮᱦᱚᱵ ᱟᱠᱟᱜᱼᱟ ᱥᱮ ᱚᱱᱟ ᱠᱚ᱾ ᱟᱫᱚ ᱚᱱᱟ ᱦᱚᱲ ᱦᱚᱦᱚ ᱡᱟᱣᱨᱟ ᱠᱟᱛᱮ ᱞᱟᱹᱭ ᱟᱠᱚᱣᱟᱭ, ᱥᱮᱨᱮᱧ ᱮ ᱞᱟᱹᱭ ᱟᱠᱚᱣᱟ, ᱟᱡᱟᱜ ᱚᱞ ᱯᱩᱛᱷᱤ ᱠᱚᱭ ᱞᱟᱹᱭ ᱟᱠᱚᱣᱟ᱾ ᱵᱚ ᱛᱮᱞᱟᱭᱟ᱾ ᱫᱮᱵᱚᱱ ᱛᱮᱸᱜᱚᱱ ᱟᱹᱫᱤᱵᱟᱹᱥᱤ ᱵᱤᱨ, ᱚᱱᱟ ᱫᱚ ᱟᱡᱟᱜ ᱚᱞ ᱜᱮᱥᱮ? ᱦᱮᱸ᱾ ᱦᱳᱭ᱾ ᱟᱨᱚ ᱚᱱᱠᱟᱱ ᱚᱱᱠᱟᱱ ᱥᱮᱨᱮᱧ ᱵᱤᱱ ᱩᱭᱦᱟᱹᱨ ᱠᱟᱫ ᱛᱟᱭᱟ ᱡᱟᱦᱟᱱᱟᱜ? ᱡᱟᱦᱟᱸ ᱠᱤ ᱫᱤᱥᱚᱢ ᱞᱟᱹᱜᱤᱫ ᱥᱮ ᱥᱟᱶᱛᱟ? ᱢᱚᱦᱟᱥᱚᱵᱷᱟ ᱰᱟᱠᱟᱣ ᱞᱮᱫᱟᱭ ᱤᱭᱟᱹ᱾ ᱚᱱᱟ ᱥᱮᱨᱮᱧ ᱮ ᱚᱞ ᱞᱮᱫᱟ᱾ ᱥᱮᱴᱮᱨᱮᱱᱟ ᱜᱤᱨᱟᱹ, ᱰᱟᱠᱟᱣᱟᱭ ᱥᱚᱵᱷᱟ ᱫᱤᱱᱩ ᱥᱟᱦᱲᱤ ᱢᱩᱸᱡᱤᱞ᱾ ᱫᱮᱞᱟ ᱵᱚᱱ ᱦᱟᱠᱚ ᱯᱟᱠᱚ ᱟᱞᱚᱯᱮ ᱜᱟᱹᱯᱤᱞ᱾ ᱠᱷᱮᱨᱣᱟᱞ ᱡᱟᱹᱛᱤ ᱫᱷᱚᱨᱚᱢ ᱠᱟᱛᱷᱟ ᱵᱚᱱ ᱥᱤᱜᱤᱞ᱾ ᱚᱱᱠᱟ᱾ 91 ᱵᱚᱪᱷᱚᱨ ᱵᱚᱭᱮᱥ ᱢᱟ ᱦᱩᱭᱮᱱ ᱛᱟᱵᱮᱱᱟ᱾ ᱟᱫᱚ ᱠᱚᱵᱤ ᱥᱟᱹᱫᱷᱩ ᱨᱟᱢᱪᱟᱸᱫᱽ ᱤᱫᱤ ᱠᱟᱛᱮ ᱪᱮᱫ ᱫᱤᱥᱚᱢ ᱦᱚᱲ ᱵᱤᱱ ᱢᱮᱛᱟ ᱠᱚᱣᱟ? ᱪᱮᱫ, ᱡᱟ ᱞᱟᱹᱭ ᱛᱮᱱᱟᱜ ᱵᱤᱱ ᱞᱟᱹᱭ ᱟᱠᱟᱫ ᱠᱚᱣᱟ ᱟᱫᱚ᱾ ᱡᱟᱦᱟᱸ ᱵᱤᱱ ᱞᱟᱹᱭ ᱟᱠᱟᱫ ᱠᱚᱣᱟ, ᱦᱮᱸ᱾ ᱡᱚᱛᱚ ᱵᱤᱱ ᱞᱟᱹᱭ ᱟᱠᱟᱫ ᱠᱚᱣᱟ᱾ ᱦᱮᱸ᱾ ᱟᱹᱵᱤᱱ ᱡᱚᱠᱷᱚᱱ ᱵᱤᱱ ᱜᱮᱭᱟᱱ ᱮᱱᱟ, ᱪᱟᱹᱠᱨᱤ ᱠᱚᱵᱤᱱ ᱧᱟᱢ ᱠᱮᱜᱼᱟ, ᱩᱱᱤᱭᱟᱜ ᱠᱟᱹᱢᱤ ᱤᱫᱤ ᱠᱟᱛᱮ ᱛᱤᱱᱟᱹᱜ ᱵᱤᱱ ᱪᱷᱩᱴᱟᱹᱣ ᱞᱮᱱ ᱛᱟᱦᱮᱸᱫ ᱡᱮ ᱩᱱᱤᱭᱟᱜ ᱯᱨᱚᱪᱟᱨ ᱯᱨᱚᱥᱟᱨ ᱞᱟᱹᱜᱤᱫ, ᱩᱱᱤᱭᱟᱜ ᱥᱟᱹᱨᱤ ᱫᱷᱚᱨᱚᱢ ᱥᱮᱨᱮᱧ, ᱥᱟᱹᱨᱤ ᱫᱷᱚᱨᱚᱢ ᱥᱮᱨᱮᱧ ᱯᱩᱛᱷᱤ ᱞᱮ ᱪᱷᱟᱯᱟ ᱞᱮᱫᱟ᱾ ᱵᱟᱵᱩᱞᱟᱞ ᱢᱩᱨᱢᱩ, ᱨᱟᱢᱫᱩᱞᱟᱞ ᱢᱩᱨᱢᱩ, ᱤᱧ, ᱜᱚᱴᱤ ᱠᱚᱫᱚ ᱟᱞᱮ ᱪᱟᱹᱠᱨᱤ ᱥᱮᱱ ᱠᱟᱛᱮ ᱪᱷᱟᱯᱟ ᱞᱮᱫᱟᱞᱮ ᱩᱱᱤᱭᱟᱜ ᱥᱮᱨᱮᱧ ᱯᱩᱛᱷᱤ᱾ ᱟᱪᱪᱷᱟ᱾ ᱩᱱᱤᱭᱟᱜ ᱡᱟᱦᱟᱸ 16ᱭ ᱵᱟᱹᱭᱥᱟᱹᱠᱷ ᱡᱟᱱᱟᱢ ᱢᱟᱦᱟ ᱛᱟᱭ᱾ ᱯᱩᱭᱞᱩ ᱡᱮᱴᱤ ᱨᱮ ᱠᱚ ᱢᱟᱱᱟᱣ ᱛᱟᱦᱮᱸ᱾ ᱡᱮᱴᱤ ᱨᱮ ᱯᱩᱭᱞᱩ ᱠᱚ ᱢᱟᱱᱟᱣ ᱛᱟᱦᱮᱸ, ᱚᱱᱟ ᱯᱚᱨᱮ ᱛᱮ ᱛᱟᱭᱚᱢ ᱛᱮ ᱠᱟᱢᱟᱨᱟᱫᱤ ᱫᱚ ᱟᱹᱰᱤ ᱛᱟᱭᱚᱢ ᱛᱮ᱾ ᱟᱹᱵᱤᱱᱟᱜ ᱠᱤ ᱤᱪᱪᱷᱟ ᱢᱮᱱᱟᱜᱼᱟ ᱡᱮ ᱡᱷᱟᱹᱴᱤᱭᱟᱹ ᱨᱮᱦᱚᱸ ᱩᱱᱤᱭᱟᱜ ᱡᱟᱱᱟᱢ ᱢᱟᱦᱟ ᱠᱚ ᱢᱟᱱᱟᱣ ᱢᱟ? ᱚᱱᱟ ᱢᱟ ᱦᱩᱭᱩᱜ ᱠᱟᱱ ᱛᱟᱦᱮᱸᱫ ᱫᱚ᱾ ᱟᱫᱚ ᱱᱤᱛᱚᱜ ᱟᱨᱚ ᱫᱚᱦᱲᱟ ᱛᱮᱠᱚ ᱮᱦᱚᱵ ᱢᱟ, ᱚᱱᱟ ᱠᱤ ᱞᱟᱹᱭ ᱟᱠᱚ ᱵᱤᱱ? ᱚᱱᱠᱟᱱ ᱦᱚᱲ ᱫᱚ ᱵᱟᱹᱱᱩᱜ ᱠᱚᱣᱟ᱾ ᱵᱟᱹᱱᱩᱜ ᱠᱚᱣᱟ᱾ ᱜᱚᱡ ᱪᱟᱵᱟᱭᱮᱱᱟ ᱠᱚ ᱡᱚᱛᱚ᱾ ᱟᱫᱚ ᱩᱱᱠᱩ ᱨᱮᱱ ᱜᱤᱫᱽᱨᱟᱹ ᱠᱚᱦᱚᱸ ᱛᱚᱠᱚ ᱧᱮᱞ ᱞᱮᱫ ᱜᱮᱭᱟ ᱥᱮ? ᱚᱱᱠᱟᱱ ᱦᱚᱲ ᱵᱟᱠᱷᱟᱱ ᱫᱚ, ᱚᱱᱠᱟᱱ ᱨᱩᱥᱤᱠᱟ, ᱚᱱᱠᱟᱱ ᱨᱟᱹᱥᱠᱟᱹ ᱦᱚᱲ ᱵᱟᱠᱷᱟᱱ ᱫᱚ ᱵᱟᱝᱟ᱾ ᱥᱟᱹᱫᱷᱩ ᱨᱟᱢᱪᱟᱸᱫᱽ ᱪᱮᱫᱟᱜ ᱠᱚ ᱢᱮᱛᱟᱭᱟ ᱥᱮ? ᱚᱱᱟᱜᱤᱧ ᱞᱟᱹᱭ ᱫᱟ᱾ ᱦᱳᱭ᱾ ᱱᱚᱣᱟ ᱞᱤᱯᱤ ᱩᱰᱩᱠ ᱠᱟᱱᱟᱭ ᱟᱨ ᱪᱷᱚᱵᱤ ᱟᱹᱜᱩᱭᱮᱫ ᱠᱟᱱᱟ ᱟᱨ ᱩᱰᱩᱠ ᱠᱟᱱᱟ ᱟᱨ ᱡᱚᱭᱥᱚ ᱤᱫᱤᱭᱮᱫ ᱠᱟᱱᱟ, ᱟᱬᱜᱚ ᱠᱟᱱᱟ᱾ ᱱᱩᱭ ᱵᱤᱴᱤ ᱫᱚ ᱪᱮᱫᱟᱜ ᱮ ᱚᱱᱠᱟᱜ ᱠᱟᱱᱟ? ᱟᱨᱮ ᱛᱤᱸᱜᱩ ᱠᱮᱫ ᱛᱮ ᱦᱟᱯᱮ ᱧᱮᱞ ᱫᱟᱭ᱾ ᱞᱤᱯᱤ ᱵᱚᱥᱛᱩ ᱠᱚ ᱟᱠᱟᱫ ᱛᱮ ᱵᱟᱵᱟ ᱵᱷᱟᱜᱮ ᱠᱟᱱᱟ᱾ ᱤᱭᱟᱹ ᱠᱟᱛᱮ ᱚᱵᱚᱨ ᱮᱫᱟᱭ᱾ ᱤᱭᱟᱹ, ᱚᱛ ᱨᱮ? ᱚᱛ ᱨᱮ, ᱦᱳᱭ᱾ ᱚᱱᱠᱟᱛᱮ ᱧᱮᱞ ᱠᱮᱫᱮᱭᱟ, ᱵᱩᱡᱷᱟᱹᱣ ᱠᱮᱫᱟᱭ, ᱤᱧ ᱫᱚ ᱠᱷᱩᱵ ᱠᱷᱟᱨᱟᱯ ᱦᱚᱲ ᱠᱟᱹᱱᱟᱹᱧ᱾ ᱢᱤᱫᱴᱮᱱ ᱡᱤᱱᱤᱥ, ᱠᱟᱹᱢᱤ ᱨᱮ ᱵᱟᱫᱷᱟᱭ ᱠᱟᱱᱟ, ᱢᱤᱫᱴᱮᱱ ᱡᱤᱱᱤᱥ᱾ ᱤᱭᱟᱹ ᱦᱩᱭᱩᱜ ᱡᱟᱦᱟᱸ ᱜᱮ, ᱞᱤᱯᱤ ᱛᱟᱢ, ᱯᱟᱲᱦᱟᱣ ᱛᱟᱢ, ᱠᱟᱹᱢᱤ ᱨᱮ ᱵᱟᱫᱷᱟᱭ ᱠᱟᱱᱟ, ᱱᱚᱣᱟ ᱫᱚ ᱯᱟᱯ ᱜᱮ᱾ ᱩᱱᱠᱩ ᱜᱮ ᱢᱚᱱᱮ ᱨᱮ ᱫᱩᱠ ᱞᱟᱜᱟᱣ ᱟᱫᱮᱭᱟ᱾ ᱫᱚᱥᱟᱨ ᱫᱚ ᱠᱷᱟᱱ ᱜᱮ ᱥᱟᱫᱷᱩ ᱵᱮᱥ ᱮ ᱦᱟᱛᱟᱣ ᱠᱮᱫᱟ᱾ ᱥᱟᱫᱟ ᱫᱷᱩᱛᱤ ᱛᱟᱭ, ᱥᱟᱫᱟ ᱡᱟᱢᱟ ᱛᱟᱭ, ᱥᱟᱫᱟ ᱡᱚᱛᱚᱣᱟᱜ ᱥᱟᱫᱷᱩ ᱵᱮᱥ ᱦᱟᱛᱟᱣ ᱠᱮᱫᱟ᱾ ᱯᱟᱜᱽᱲᱤ ᱫᱚᱦᱚᱭᱟ, ᱚᱱᱟ ᱦᱚᱸ ᱥᱟᱫᱟ ᱛᱟᱢᱛᱮ ᱯᱟᱜᱽᱲᱤ ᱠᱚᱜᱼᱟᱭ᱾ ᱢᱟᱱᱮ ᱵᱟᱵᱤᱱ ᱨᱚᱲ ᱯᱩᱥᱴᱟᱹᱣ ᱫᱟᱲᱮᱭᱟᱜ ᱠᱟᱱᱟ, ᱱᱚᱣᱟ ᱦᱚᱸᱵᱤᱱ ᱵᱩᱡᱷᱟᱹᱣ ᱮᱫᱟ, ᱵᱟᱵᱤᱱ ᱛᱟᱲᱟᱢ ᱫᱟᱲᱮᱭᱟᱜ ᱠᱟᱱᱟ, ᱱᱚᱣᱟ ᱦᱚᱸᱵᱤᱱ ᱵᱩᱡᱷᱟᱹᱣ ᱮᱫᱟ᱾ ᱛᱚ ᱟᱹᱵᱤᱱ ᱠᱤ ᱟᱨᱚ ᱤᱪᱪᱷᱟ ᱢᱮᱱᱟᱜᱼᱟ ᱡᱮ ᱟᱹᱵᱤᱱ ᱠᱤ ᱵᱤᱱ ᱢᱚᱱᱮᱭᱟ ᱡᱮ ᱟᱨᱚ ᱠᱟᱹᱡ ᱫᱟᱲᱮ ᱛᱟᱦᱮᱸ ᱞᱮᱱ ᱛᱤᱧ ᱠᱷᱟᱱ ᱥᱟᱹᱫᱷᱩ ᱨᱟᱢᱪᱟᱸᱫᱟᱜ ᱟᱨᱚ ᱜᱚᱴᱟᱧ ᱯᱟᱥᱱᱟᱣ ᱠᱮᱭᱟ? ᱟᱫᱚ ᱵᱟᱝ ᱜᱟᱱᱚᱜᱼᱟ᱾ ᱟᱫᱚ ᱵᱟᱝ ᱜᱟᱱᱚᱜᱼᱟ᱾ ᱠᱩᱞ ᱥᱟᱱᱛᱟᱲ ᱢᱟᱦᱞᱮ ᱢᱩᱸᱰᱟᱹ᱾ ᱟᱵᱚ ᱡᱚᱛᱚ ᱵᱚᱸᱜᱟ ᱵᱩᱨᱩ᱾ ᱦᱳᱭ᱾ ᱠᱳᱞ ᱥᱟᱱᱛᱟᱲ? ᱟᱪᱪᱷᱟ, ᱟᱪᱪᱷᱟ᱾ ᱠᱳᱞ ᱥᱟᱱᱛᱟᱲ᱾ 8 ᱵᱚᱪᱷᱚᱨ ᱵᱚᱭᱚᱥ ᱠᱷᱚᱱᱤᱧ ᱧᱮᱞ ᱟᱠᱟᱫᱮᱭᱟ᱾ ᱚ, ᱟᱹᱵᱤᱱᱟᱜ ᱡᱚᱠᱷᱚᱱ 8 ᱵᱚᱪᱷᱚᱨ ᱵᱚᱭᱮᱥ, ᱩᱱ ᱠᱷᱚᱱᱟᱜ ᱵᱤᱱ ᱧᱮᱞ ᱟᱠᱟᱫᱮᱭᱟ? ᱚ, ᱟᱫᱚ ᱟᱹᱵᱤᱱ ᱪᱮᱫ ᱞᱮᱠᱟ ᱵᱤᱱ ᱧᱮᱞ ᱠᱮᱫᱮᱭᱟ ᱩᱱ ᱥᱚᱢᱚᱭ? ᱡᱮ ᱪᱮᱫ ᱠᱚᱭ ᱪᱤᱠᱟᱹ ᱞᱮᱫᱟ, ᱪᱮᱫ ᱠᱚᱭ ᱢᱮᱛᱟ ᱯᱮ ᱛᱟᱦᱮᱸᱫ? ᱫᱤᱱᱟᱹᱢᱟᱱ ᱨᱮ, ᱫᱤᱱᱟᱹᱢᱟᱱ ᱨᱮ ᱢᱤᱫ ᱛᱤᱠᱤᱱ ᱯᱟᱲᱟᱜ ᱫᱟᱜ ᱵᱷᱤᱢᱯᱩᱨ ᱨᱮ, ᱵᱷᱤᱢᱯᱩᱨ ᱢᱤᱥᱚᱱ ᱨᱮ᱾ ᱯᱟᱲᱟᱜ ᱯᱟᱲᱟᱜ ᱛᱮ ᱜᱟᱛᱮᱭᱮᱱᱟ ᱠᱤᱱ᱾ ᱜᱟᱛᱮ ᱠᱤᱱ, ᱟᱫᱚ ᱫᱤᱱᱟᱹᱢᱟᱱ ᱨᱮᱭ ᱞᱟᱹᱭᱫᱟᱭ, ᱚᱞ ᱟᱠᱟᱫᱟ, ᱚᱞ ᱞᱮᱫᱟᱭ ᱥᱟᱹᱨᱤ ᱫᱷᱚᱨᱚᱢ ᱥᱮᱨᱮᱧ ᱯᱩᱛᱷᱤ᱾ ᱚᱱᱟ ᱥᱟᱹᱨᱤ ᱫᱷᱚᱨᱚᱢ ᱥᱮᱨᱮᱧ᱾ ᱥᱟᱹᱨᱤ ᱯᱩᱛᱷᱤ ᱚᱞ ᱫᱟᱭ᱾ ᱢᱚᱡᱽ ᱨᱮᱭᱟᱜ